ᱠᱟᱜ ᱞᱤᱧ, ᱱᱚᱰᱮᱢ ᱟᱹᱜᱩ ᱟᱠᱟᱫ ᱞᱟᱝ ᱛᱮ ᱱᱚᱰᱮᱢ ᱛᱤᱸᱜᱩ ᱦᱚᱪᱚ ᱠᱟᱜ ᱞᱟᱝᱟ᱾ ᱡᱩᱫᱤ ᱵᱚᱥ ᱥᱴᱮᱱᱰ ᱨᱮᱞᱟᱝ ᱛᱤᱸᱜᱩ ᱠᱚᱜᱼᱟ, ᱦᱮᱸ, ᱵᱚᱥ ᱛᱮᱞᱟᱝ ᱪᱟᱞᱟᱣ ᱠᱚᱜᱼᱟ᱾ ᱛᱤᱱ ᱨᱮᱪᱚᱝ ᱠᱚ ᱦᱤᱡᱩᱜᱼᱟ, ᱱᱤᱛᱚᱜ ᱦᱚᱸ ᱵᱟᱠᱚ ᱦᱤᱡᱩᱜ ᱠᱟᱱᱟ᱾ ᱦᱮᱸ, ᱵᱚᱥ ᱛᱮᱢ ᱪᱟᱞᱟᱜᱼᱟ ᱵᱟ᱾ ᱦᱟᱯᱮ ᱥᱮ ᱟᱞᱚᱢ ᱞᱚᱜᱚᱱᱚᱜᱼᱟ, ᱦᱤᱡᱩᱜ ᱠᱟᱱ ᱜᱮᱭᱟ ᱠᱚ ᱯᱟᱪᱮᱫ᱾ ᱮᱱᱟᱝ ᱠᱷᱚᱱᱮᱢ ᱞᱟᱹᱭᱟ ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱛᱤᱱ ᱨᱮᱪᱚᱝ ᱠᱚ ᱦᱤᱡᱩᱜ? ᱛᱤᱸᱜᱩ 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 ᱛᱤᱧ ᱟᱹᱲᱤᱥ ᱪᱟᱵᱟᱭᱮᱱᱟ, ᱵᱟᱠᱷᱟᱡ ᱤᱧ ᱨᱩᱣᱟᱹᱲᱚᱜᱼᱟ ᱦᱟᱸᱜ ᱤᱧ ᱫᱚ᱾ ᱪᱮᱫᱟᱜ ᱮᱢ ᱨᱩᱣᱟᱹᱲᱚᱜᱼᱟ? ᱛᱤᱱᱟᱹᱜ ᱪᱚᱨᱚᱠ ᱜᱟᱛᱮ ᱥᱟᱞᱟᱜ ᱜᱟᱛᱮ ᱜᱟᱛᱮ ᱞᱟᱝ ᱪᱟᱞᱟᱜᱼᱟ, ᱟᱨ ᱵᱚᱥ ᱛᱮᱢ ᱪᱟᱞᱟᱜᱼᱟ, ᱞᱟᱝ ᱥᱚᱢᱩᱜᱟᱱᱟ᱾ ᱮᱱᱟ ᱦᱚᱭ ᱛᱚᱵᱮᱧ ᱯᱷᱳᱱ ᱟᱠᱚ ᱞᱮᱜᱮ ᱦᱚᱭ᱾ ᱦᱳᱭ ᱫᱩ, ᱞᱚᱜᱚᱱ ᱞᱚᱜᱚᱱ ᱯᱷᱳᱱ ᱟᱠᱚᱢ, ᱦᱳᱭ, ᱞᱚᱜᱚᱱ ᱧᱚᱜ ᱜᱤᱧ ᱵᱟᱠᱷᱟᱡ ᱤᱧ ᱨᱩᱣᱟᱹᱲ ᱪᱟᱵᱟᱭᱮᱱᱟ, ᱨᱩᱣᱟᱹᱲ ᱡᱚᱝ ᱟᱹᱧ᱾ ᱦᱮᱞᱳ, ᱦᱮᱞᱳ, ᱞᱚᱜᱚᱱ ᱧᱚᱜ ᱦᱤᱡᱩᱜ ᱯᱮ, ᱱᱩᱭ ᱛᱤᱸᱜᱩ ᱛᱤᱸᱜᱩ ᱛᱮ ᱟᱹᱲᱤᱥ ᱪᱟᱵᱟᱭᱮᱱᱟᱭ᱾ ᱛᱤᱱᱟᱹᱜ ᱵᱚᱪᱷᱚᱨ ᱛᱤᱧ ᱩᱰᱩᱠ ᱟᱹᱜᱩ ᱟᱠᱟᱫᱮᱭᱟ, ᱟᱨᱦᱚᱸ ᱚᱲᱟᱜ ᱨᱩᱣᱟᱹᱲ ᱠᱟᱛᱷᱟ ᱠᱚᱭ ᱞᱟᱹᱭ ᱟᱹᱫᱤᱧ᱾ ᱦᱳᱭ, ᱚᱲᱟᱜ ᱦᱚᱲ ᱠᱚᱠᱚ ᱵᱟᱲᱟᱭ ᱮᱢᱟᱱᱟ, ᱟᱨ ᱦᱚᱲ ᱠᱚᱠᱚ ᱦᱤᱡᱩᱜ ᱠᱟᱱᱟ ᱥᱮ, ᱚᱠᱚᱭ ᱠᱚ ᱦᱟᱸᱜ ᱠᱚ ᱧᱮᱞ ᱮᱢᱟᱱ ᱢᱮᱭᱟ ᱦᱟᱸᱜ, ᱵᱟᱠᱷᱟᱱ ᱦᱟᱸᱜ ᱠᱚ ᱥᱟᱵ ᱵᱚᱱᱟ ᱦᱟᱸᱜ᱾ ᱦᱳᱭ, ᱞᱚᱜᱚᱱ ᱧᱚᱜ ᱦᱤᱡᱩᱜ ᱯᱮ᱾ ᱦᱳᱭ, ᱱᱚᱰᱮ ᱦᱚᱨ ᱫᱷᱟᱨᱮ ᱨᱮᱜᱮ᱾ ᱦᱳᱭ, ᱞᱚᱜᱚᱱ ᱱᱚᱰᱮ ᱮᱠᱞᱟ ᱡᱟᱭᱜᱟ ᱨᱮᱜᱮ ᱞᱤᱧ ᱛᱤᱸᱜᱩ ᱟᱠᱟᱱᱟ ᱱᱤᱡ᱾ ᱞᱚᱜᱚᱱ ᱧᱚᱜ ᱦᱤᱡᱩᱜ ᱯᱮ᱾ ᱦᱳᱭ, ᱫᱚᱦᱚᱭᱮᱫ ᱟᱹᱧ᱾ ᱪᱮᱫ ᱠᱚ ᱞᱟᱹᱭ ᱠᱮᱭᱟ? ᱱᱩᱭ ᱜᱤᱫᱽᱨᱟᱹ ᱚᱠᱟᱨᱮ ᱛᱟᱨᱮ ᱛᱟᱦᱮᱱ? ᱱᱤᱛ ᱦᱚᱸ ᱵᱟᱭ ᱦᱮᱡ ᱞᱮᱱ᱾ ᱡᱟᱣ ᱢᱟ ᱞᱚᱜᱚᱱ ᱨᱮᱠᱚ ᱪᱷᱩᱴᱤᱜᱼᱟ, ᱟᱨ ᱛᱮᱦᱮᱧ ᱢᱟ ᱱᱤᱛ ᱫᱷᱟᱹᱵᱤᱡ ᱵᱟᱭ ᱦᱮᱡ ᱟᱠᱟᱱᱟ᱾ ᱚᱠᱟᱨᱮ ᱪᱟᱞᱟᱣ ᱟᱠᱟᱱᱟᱭ? ᱞᱟᱹᱭ ᱦᱚᱸ ᱵᱟᱭ ᱞᱟᱹᱭ ᱦᱚᱴᱚ ᱟᱠᱟᱫᱼᱟ᱾ ᱦᱮᱞᱳ, ᱚᱠᱚᱭ? ᱵᱤᱴᱤ, ᱪᱮᱫ ᱪᱤᱠᱟᱹ ᱠᱟᱱᱟ ᱢᱟᱥᱮ? ᱪᱮᱫ? ᱠᱤᱰᱱᱟᱯ ᱟᱠᱟᱫ ᱢᱮᱭᱟ ᱠᱚ? ᱚᱠᱟᱨᱮ? ᱵᱟᱨᱤᱯᱚᱫᱟ? ᱪᱮᱫ ᱠᱚ ᱞᱟᱹᱭᱮᱜᱼᱟ? ᱪᱮᱫ 10,000 ᱴᱟᱠᱟ ᱠᱚ ᱠᱷᱚᱡᱚᱜ ᱠᱟᱱᱟ? ᱮᱭᱳ, ᱵᱤᱴᱤ ᱢᱟᱠᱚ ᱠᱤᱰᱱᱟᱯ ᱠᱟᱫᱮᱭᱟ᱾ ᱚᱠᱚᱭ ᱠᱤᱰᱱᱟᱯ ᱠᱮᱫᱮᱭᱟ? ᱵᱟᱨᱤᱯᱚᱫᱟ ᱨᱮ ᱚᱠᱚᱭ ᱪᱚᱠᱚ ᱠᱤᱰᱱᱟᱯ ᱠᱟᱫᱮᱭᱟ, 10,000 ᱴᱟᱠᱟ ᱠᱚ ᱫᱩ ᱞᱚᱜᱚᱱ ᱪᱟᱞᱟᱣ ᱢᱮ ᱛᱟᱦᱞᱮ ᱠᱷᱟᱱ, 10,000 ᱴᱟᱠᱟ ᱥᱚᱡᱽ ᱠᱟᱛᱮ᱾ ᱦᱮᱞᱳ᱾ ᱴᱷᱤᱠ ᱜᱮᱭᱟ, ᱴᱷᱤᱠ ᱜᱮᱭᱟ, ᱢᱮᱛᱟ ᱠᱚᱢ ᱛᱟᱦᱮᱸ ᱦᱟᱛᱟᱲᱚᱜ ᱢᱟᱠᱚ, ᱚᱠᱟ ᱥᱮᱱ ᱦᱚᱸ ᱚᱸᱰᱮ ᱠᱷᱚᱱ ᱟᱞᱚ ᱠᱚ ᱥᱮᱱᱚᱜ ᱢᱟ᱾ ᱟᱹᱞᱤᱧ 10,000 ᱴᱟᱠᱟ ᱤᱫᱤ ᱠᱟᱛᱮ ᱟᱭᱳ ᱛᱟᱹᱞᱤᱧ ᱞᱤᱧ ᱥᱮᱱᱚᱜ ᱠᱟᱱᱟ᱾ ᱦᱳᱭ᱾ ᱮᱭᱳ, 10,000 ᱴᱟᱠᱟ ᱤᱫᱤ ᱠᱟᱛᱮ ᱞᱟᱝ ᱥᱮᱱᱚᱜᱼᱟ᱾ ᱪᱩᱯ ᱢᱮ, ᱩᱲᱩᱠ ᱩᱲᱩᱠ ᱠᱟᱛᱮ ᱦᱤᱡᱩᱜ ᱠᱟᱱᱟ, ᱟᱫᱚ ᱪᱟᱞᱟᱜ ᱟᱞᱟᱝ, ᱜᱟᱹᱰᱤ ᱥᱟᱵ ᱢᱮ ᱞᱚᱜᱚᱱ᱾ ᱵᱟᱝ, ᱱᱚᱣᱟ ᱫᱚ ᱨᱟᱹᱯᱩᱫ ᱚᱲᱟᱜ ᱫᱚ ᱵᱟᱝ ᱠᱟᱱᱟ, ᱱᱚᱣᱟ ᱫᱚ ᱢᱩᱱᱩ ᱫᱟᱫᱟ ᱵᱟᱠᱷᱳᱞ ᱠᱟᱱᱟ᱾ ᱱᱚᱣᱟ ᱵᱟᱠᱷᱳᱞ ᱨᱮᱫᱚ ᱢᱩᱱᱩ ᱫᱟᱫᱟ ᱡᱤᱞ ᱡᱤᱞᱮ ᱡᱚᱢᱟ ᱟᱨ ᱡᱟᱝ ᱡᱟᱝᱮ ᱩᱞᱟᱹᱭᱟ᱾ ᱭᱟ ᱯᱮ ᱫᱟᱹᱲ ᱦᱚᱪᱚ ᱠᱟᱛᱮ ᱫᱚ ᱥᱟᱵ ᱢᱮ᱾ ᱮ ᱪᱟᱴᱤᱭᱟ, ᱟᱵᱟᱨ ᱛᱤᱸᱜᱩ ᱞᱮᱱ ᱢᱮ᱾ ᱭᱟ, ᱛᱤᱸᱜᱩᱱ ᱢᱮ᱾ ᱪᱮᱫ ᱫᱟᱫᱟ? ᱪᱮᱫ ᱫᱟᱫᱟ? ᱭᱟ, ᱫᱟᱫᱟ ᱫᱚ ᱤᱧ ᱠᱟᱹᱱᱟᱹᱧ ᱥᱮ ᱟᱹᱵᱤᱱ ᱠᱟᱱᱟ ᱵᱤᱱ? ᱫᱟᱫᱟ, ᱩᱱᱤ ᱫᱟᱹᱲ ᱯᱩᱪᱩᱡᱚᱜᱼᱟ ᱵᱟᱠᱷᱟᱱ᱾ ᱫᱟᱹᱲ ᱯᱩᱪᱩᱡ, ᱫᱟᱫᱟ ᱫᱚ ᱤᱧ ᱠᱟᱹᱱᱟᱹᱧ, ᱤᱧ ᱢᱟᱲᱟᱝ ᱦᱚᱪᱚᱧ ᱵᱤᱱ᱾ ᱫᱟᱫᱟ, ᱡᱩᱫᱤ ᱟᱢᱮᱢ ᱢᱟᱲᱟᱝ ᱛᱚᱠᱷᱚᱱ ᱩᱱᱤ ᱫᱚ ᱫᱟᱹᱲ ᱯᱩᱪᱩᱡᱚᱜᱼᱟ᱾ ᱯᱩᱪᱩᱡᱚᱜᱼᱟᱭ᱾ ᱯᱩᱪᱩᱡ ᱠᱟᱱᱟ, ᱯᱩᱪᱩᱡᱚᱜᱼᱟ᱾ ᱮᱱᱛᱮ ᱨᱮᱦᱚᱸ ᱤᱧ ᱜᱤᱧ ᱢᱟᱲᱟᱝ᱾ ᱛᱟᱭᱚᱢᱚᱜ ᱵᱤᱱ, ᱦᱟᱱᱛᱮ ᱦᱤᱡᱩᱜ ᱵᱤᱱ᱾ ᱢᱟ ᱛᱚᱵᱮ ᱢᱟ᱾ ᱢᱟ ᱛᱚᱵᱮ ᱫᱟᱫᱟ, ᱢᱟᱲᱟᱝ᱾ ᱫᱟᱫᱟ, ᱤᱧ ᱯᱟᱸᱡᱟᱧ ᱢᱮ᱾ No, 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 no. ᱟᱲᱟᱜ ᱠᱚᱢᱮ ᱞᱮ, ᱪᱮᱫ ᱮᱢ ᱞᱟᱹᱭ ᱠᱮᱜᱼᱟ? ᱟᱲᱟᱜ ᱠᱚᱢᱮ ᱞᱮ᱾ ᱚᱱᱟ ᱠᱟᱛᱷᱟ ᱫᱚ ᱵᱟᱭ ᱦᱩᱭᱩᱜᱼᱟ᱾ ᱢᱩᱱᱩ ᱫᱟᱫᱟ ᱠᱟᱛᱷᱟ ᱢᱟ ᱯᱮ ᱵᱟᱰᱟᱭ ᱜᱮᱭᱟ, ᱡᱤᱞ ᱡᱤᱞᱮ ᱡᱚᱢᱟ ᱟᱨ ᱡᱟᱝ ᱡᱟᱝ ᱮ ᱚᱞᱟᱭᱟ᱾ ᱟᱲᱟᱜ ᱠᱟᱢᱟᱞᱮ, ᱟᱲᱟᱜ ᱠᱟᱢᱟᱞᱮ ᱵᱤᱴᱤ, ᱟᱲᱟᱜ ᱠᱟᱢᱟᱞᱮ᱾ ᱚᱱᱟᱨᱮ ᱢᱤᱫᱴᱟᱝ ᱱᱤᱭᱚᱢ ᱠᱟᱹᱱᱩᱱ ᱢᱮᱱᱟᱜᱼᱟ, ᱟᱲᱟᱜ ᱠᱟᱢᱟᱞᱮ᱾ ᱟᱢ ᱡᱩᱫᱤ ᱚᱱᱟᱢ ᱠᱟᱹᱢᱤᱭᱟ, ᱛᱚᱵᱮ ᱞᱮ ᱟᱲᱟᱜ ᱠᱟᱢᱟ᱾ ᱪᱮᱫ ᱮᱢ ᱞᱟᱹᱭᱟ? ᱟᱞᱮᱭᱟᱜ ᱠᱟᱛᱷᱟ ᱫᱚ ᱵᱟᱛᱟᱣᱟ ᱥᱮ ᱵᱟᱝᱟ? ᱪᱮᱫ ᱞᱟᱹᱭ ᱯᱮ? ᱮᱭ, ᱜᱤᱛᱟ, ᱟᱢᱟᱜ ᱯᱷᱳᱱ ᱮᱢ ᱚᱠᱟ ᱠᱮᱫᱟ? ᱯᱷᱳᱱ ᱮᱢᱟᱭ ᱢᱮ ᱞᱚᱜᱚᱱ᱾ ᱟᱨ ᱟᱯᱮ ᱚᱲᱟᱜ ᱯᱷᱳᱱ ᱢᱮ, ᱟᱯᱮ ᱚᱲᱟᱜ ᱦᱚᱲ ᱞᱟᱹᱭ ᱟᱠᱚ 10,000 ᱴᱟᱠᱟ ᱟᱹᱜᱩ ᱟᱛᱮ ᱠᱚ ᱦᱤᱡᱩᱜ ᱢᱟ, ᱵᱟᱝᱠᱷᱟᱱ ᱫᱚ ᱡᱤᱞ ᱡᱤᱞᱤᱧ ᱡᱚᱢᱟ ᱟᱨ ᱡᱟᱝ ᱡᱟᱝ ᱤᱧ ᱞᱟᱹᱭᱟ᱾ ᱜᱤᱛᱟ, ᱯᱷᱳᱱ ᱮᱢᱟᱭ ᱢᱮ ᱞᱚᱜᱚᱱ᱾ ᱦᱮᱸ ᱜᱤᱛᱟ, ᱞᱚᱜᱚᱱ ᱯᱷᱳᱱ ᱮᱢᱟᱭ ᱠᱟᱱᱟ ᱥᱮ ᱪᱮᱫ ᱚᱱᱠᱟ ᱫᱚᱢ ᱠᱚᱭᱚᱜ ᱠᱟᱫᱟ? ᱮ ᱥᱟᱨ, ᱯᱷᱳᱱ ᱢᱟᱧ ᱵᱟᱹᱜᱤ ᱦᱚᱴᱚ ᱟᱠᱟᱫ᱾ ᱟᱢ ᱥᱟᱶ ᱜᱤᱛᱟ ᱫᱚ, ᱟᱢ ᱫᱚ ᱚᱱᱟ ᱠᱷᱟᱹᱛᱤᱨ ᱜᱮ ᱱᱮᱛᱟᱨ ᱫᱷᱟᱹᱵᱤᱡ ᱫᱚ ᱫᱚᱨᱢᱟ ᱵᱟᱹᱧ ᱰᱷᱮᱨᱮᱫ ᱛᱟᱢᱟ᱾ ᱩᱱᱤ ᱫᱚ ᱴᱷᱤᱠ ᱥᱚᱢᱚᱭ ᱨᱮ ᱢᱟᱱᱮ ᱥᱮᱛᱟ ᱪᱤᱲᱤ ᱨᱟᱜ, ᱥᱮᱸᱫᱽᱨᱟ ᱡᱚᱜ ᱜᱮ᱾ ᱮ ᱴᱷᱩᱢᱯᱩ, ᱟᱢᱟᱜ ᱯᱷᱳᱱ ᱨᱮᱦᱚᱸ ᱮᱢᱟᱭ ᱢᱮ᱾ ᱦᱳᱭ ᱫᱟᱫᱟ, ᱦᱮᱸ᱾ ᱞᱚᱜᱚᱱ ᱯᱷᱳᱱ ᱟᱠᱚᱢ ᱚᱲᱟᱜ, ᱦᱮᱸ᱾ ᱟᱨ ᱱᱤᱛ ᱜᱮ ᱦᱤᱡᱩᱜ ᱞᱟᱹᱭ ᱟᱠᱚ ᱢᱮ᱾ ᱦᱳᱭ᱾ 10,000 ᱚᱠᱟ ᱨᱮᱠᱤᱱ ᱟᱹᱜᱩᱭᱟ? ᱮ ᱜᱤᱫᱽᱨᱟᱹ, ᱞᱟᱹᱭ ᱟᱠᱚ ᱢᱮ, ᱵᱟᱹᱨᱤᱯᱟᱫᱟ ᱚᱱᱟ ᱠᱮᱱᱟᱞ ᱫᱷᱟᱨᱮ ᱨᱮᱠᱚ ᱦᱤᱡᱩᱜ ᱢᱟ, ᱚᱱᱟ ᱜᱟᱹᱰᱤ ᱯᱟᱹᱪᱷᱞᱟᱹ ᱨᱮ ᱢᱮᱱᱟᱜ ᱵᱚᱱᱟ᱾ ᱚᱱᱟ ᱜᱟᱹᱰᱤ ᱞᱟᱛᱟᱨ ᱨᱮ ᱧᱮᱞ ᱢᱮ, ᱤᱧ ᱫᱚᱠᱚ ᱥᱚᱜᱮ ᱟᱠᱟᱫᱤᱧᱟ᱾ ᱥᱚᱜᱮ ᱟᱠᱟᱫᱤᱧᱟ᱾ ᱦᱳᱭ, ᱤᱧ ᱫᱚᱠᱚ ᱥᱚᱜᱮ ᱟᱠᱟᱫᱤᱧᱟ᱾ ᱴᱷᱩᱢᱯᱩ, ᱟᱠᱚᱨᱮᱱ ᱵᱷᱤᱰᱤ ᱫᱚ ᱵᱟᱠᱚ ᱦᱮᱡ ᱞᱮᱱᱟ? ᱵᱷᱤᱰᱤ, ᱟᱢ ᱱᱚᱰᱮ? ᱚᱠᱚᱭ? ᱳᱭ, ᱤᱧ ᱜᱮ ᱢᱩᱞᱩ, ᱤᱧ ᱜᱮ ᱜᱩᱸᱰᱟ᱾ ᱱᱩᱭ ᱫᱚᱢ ᱴᱷᱤᱠᱟᱹ ᱟᱠᱟᱫᱮᱭᱟ? ᱦᱳᱭ ᱵᱟᱹᱵᱩ, ᱱᱩᱭ ᱫᱚᱧ ᱴᱷᱤᱠᱟᱹ ᱟᱠᱟᱫᱮᱭᱟ᱾ ᱟᱫᱚ ᱪᱮᱫ ᱮᱢ ᱠᱚᱭᱚᱜᱟ? ᱱᱩᱭ ᱜᱮ ᱛᱟᱦᱞᱮ ᱱᱚᱝᱠᱟ ᱵᱮᱢᱟᱱ ᱛᱮ ᱠᱟᱹᱢᱤ ᱟᱠᱟᱫᱼᱟ? ᱦᱳᱭ, ᱟᱨ ᱟᱸᱡᱚᱢ ᱢᱮ ᱟᱹᱞᱤᱧᱟᱜ ᱠᱟᱹᱦᱱᱤ᱾ ᱪᱮᱞᱮ ᱫᱩᱞᱟᱹᱲᱤ? ᱦᱮᱸ? ᱭᱟ, ᱪᱮᱫ ᱮᱢ, ᱟᱹᱰᱤ ᱟᱠᱟ ᱯᱟᱠᱟᱢ ᱦᱚᱦᱚ ᱟᱹᱫᱤᱧᱟ, ᱩᱱᱟᱹᱜ ᱠᱟᱹᱢᱤ ᱛᱟᱦᱮᱸ ᱠᱟᱱ ᱛᱤᱧᱟᱹ᱾ ᱟᱫᱚ ᱢᱟᱱᱮ ᱠᱚᱞᱮᱡᱽ ᱠᱚᱢ ᱵᱚᱱᱫᱚ ᱦᱚᱪᱚ ᱠᱤᱫᱤᱧ ᱛᱮ ᱟᱨᱦᱚᱸ ᱧᱮᱯᱮᱞᱚᱜ ᱮᱢ ᱦᱚᱦᱚ ᱠᱮᱫᱼᱟ᱾ ᱪᱮᱫ ᱮᱢ ᱞᱟᱹᱭᱮᱫᱼᱟ ᱢᱟ ᱦᱟᱸᱜ? ᱪᱮᱫ ᱵᱟᱹᱧ ᱞᱟᱹᱭᱮᱫ, ᱟᱫᱚ ᱵᱟᱞᱟᱝ ᱨᱚᱯᱚᱲ ᱫᱟᱲᱮᱭᱟᱜᱼᱟ, ᱵᱟᱞᱟᱝ ᱧᱮᱯᱮᱞ ᱫᱟᱲᱮᱭᱟᱜᱼᱟ, ᱟᱫᱚ ᱪᱮᱫ ᱛᱮ ᱵᱟᱝ? ᱵᱟᱞᱟᱝ ᱧᱮᱯᱮᱞ ᱫᱟᱲᱮᱭᱟᱜᱼᱟ? ᱚᱦᱚ᱾ ᱢᱟᱱᱮ ᱚᱠᱟ ᱤᱭᱟᱹ ᱟᱢ ᱵᱟᱵᱟ ᱚᱠᱟ ᱥᱮᱱᱮ ᱴᱨᱟᱱᱥᱯᱷᱟᱨᱚᱜ ᱠᱟᱱᱟ ᱥᱮ? ᱤᱧ ᱵᱟᱵᱟ ᱫᱚ ᱵᱟᱭ ᱴᱨᱟᱱᱥᱯᱷᱟᱨᱚᱜ ᱠᱟᱱᱟ᱾ ᱟᱫᱚ? ᱤᱧ ᱠᱚ ᱡᱟᱶᱟᱭ ᱞᱟᱹᱜᱤᱫ᱾ ᱟᱢ ᱠᱚ ᱡᱟᱶᱟᱭ ᱢᱮ ᱞᱟᱹᱜᱤᱫ? ᱦᱳᱭ᱾ ᱚᱠᱟᱨᱮ? ᱚᱸᱰᱮ ᱢᱤᱫᱴᱟᱝ ᱚᱠᱟᱨᱮ ᱪᱚ ᱠᱚᱲᱟ ᱜᱤᱫᱽᱨᱟᱹ ᱠᱤᱱ ᱧᱮᱞ ᱠᱟᱫᱮᱭᱟ, ᱩᱱᱤ ᱥᱟᱞᱟᱜ ᱜᱮ᱾ ᱩᱱᱤ ᱥᱟᱞᱟᱜ ᱜᱮ᱾ ᱟᱫᱚ ᱟᱢ ᱜᱮᱢ ᱚᱱᱠᱟᱱᱟ, ᱟᱢ ᱩᱱᱫᱤᱱ ᱠᱷᱚᱱᱤᱧ ᱢᱮᱛᱟᱢ ᱠᱟᱱᱟ ᱥᱮ ᱟᱞᱟᱝᱟᱜ ᱠᱟᱛᱷᱟ ᱞᱟᱹᱭ ᱟᱠᱚᱢ ᱚᱲᱟᱜ ᱨᱮ᱾ ᱪᱮᱫ ᱞᱮᱠᱟᱛᱮᱢ ᱞᱟᱹᱭᱟ? ᱵᱟᱵᱟ ᱪᱟᱹᱠᱨᱤ ᱨᱮ ᱵᱤᱡᱤ ᱨᱮᱜᱮ ᱛᱟᱦᱮᱱᱟᱭ᱾ ᱟᱫᱚ ᱤᱧ ᱫᱚ ᱛᱤᱱᱨᱮ ᱴᱟᱭᱤᱢᱤᱧ ᱧᱟᱢ ᱛᱮ ᱩᱱᱤᱧ ᱞᱟᱹᱭ ᱟᱭᱟ, ᱢᱟᱥᱮ ᱞᱟᱹᱭ ᱢᱮᱥᱮ? ᱛᱤᱱᱨᱮ ᱴᱟᱭᱤᱢ ᱮᱢ ᱧᱟᱢᱟᱭᱟ? ᱡᱟᱦᱟᱸ ᱛᱤᱱ ᱨᱮᱜᱮ ᱢᱤᱫ ᱫᱷᱟᱣ ᱟᱢ ᱟᱭᱳ ᱵᱟᱢ ᱞᱟᱹᱭ ᱟᱫᱮ, ᱩᱱᱤ ᱟᱢ ᱵᱟᱵᱟᱭ ᱞᱟᱹᱭᱟᱭᱟ᱾ ᱟᱭᱳ ᱢᱟᱧ ᱞᱟᱹᱭ ᱠᱟᱣᱫᱟ, ᱟᱭᱳ ᱞᱟᱹᱭᱟ, "ᱵᱟᱝ, ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱟᱢ ᱵᱟᱵᱟ ᱜᱮ ᱞᱟᱹᱭᱟᱭ ᱢᱮ᱾" ᱟᱫᱚ ᱤᱧ ᱫᱚ ᱪᱮᱫ, ᱤᱧ ᱛᱤᱱ ᱨᱤᱧ ᱵᱮᱨᱮᱫᱟ, ᱩᱱ ᱡᱚᱠᱷᱚᱱ ᱟᱢ ᱵᱟᱵᱟ ᱢᱟ ᱠᱟᱹᱢᱤ ᱛᱮ ᱪᱟᱞᱟᱜ᱾ ᱦᱳᱭ, ᱡᱟᱦᱟᱸ ᱠᱟᱱ ᱜᱮ, ᱟᱹᱠᱤᱱ ᱠᱩᱥᱤ ᱠᱟᱱ ᱠᱤᱱ ᱠᱩᱥᱤ ᱠᱟᱣᱫᱮ, ᱤᱧ ᱡᱩᱫᱤ ᱟᱢ ᱧᱮᱧᱮᱞᱤᱧ ᱪᱟᱞᱟᱜᱼᱟ, ᱮᱱᱛᱮ ᱨᱮᱦᱚᱸ ᱱᱟᱜ ᱟᱢ ᱵᱟᱵᱟ ᱟᱨ ᱟᱢ ᱟᱭᱳ ᱫᱚ ᱵᱟᱹᱠᱤᱱ ᱠᱩᱥᱤᱜ ᱜᱮᱭᱟ᱾ ᱪᱮᱫᱟᱜ ᱥᱮ ᱤᱧ ᱫᱚᱧ ᱨᱮᱸᱜᱮᱡ ᱜᱤᱫᱽᱨᱟᱹ ᱠᱟᱱᱟ, ᱟᱨ ᱟᱞᱮᱭᱟᱜ ᱥᱴᱮᱴᱟᱥ ᱦᱚᱸ ᱟᱯᱮ ᱠᱷᱚᱱ ᱫᱚ ᱟᱹᱰᱤ ᱞᱟᱛᱟᱨ ᱨᱮᱜᱮ ᱛᱟᱞᱮ᱾ ᱢᱟᱱᱮ ᱢᱤᱫ ᱰᱚᱸᱰᱮᱠ ᱵᱟᱞᱮ ᱠᱟᱹᱢᱤ, ᱤᱧ ᱵᱟᱵᱟ ᱛᱟᱹᱠᱤᱱ ᱵᱟᱹᱠᱤᱱ ᱩᱰᱩᱠ ᱞᱮᱱᱠᱷᱟᱱ, ᱢᱟᱱᱮ ᱡᱚᱢ ᱧᱩ ᱵᱟᱞᱮ ᱠᱩᱲᱟᱹᱜᱼᱟ᱾ ᱚᱱᱟᱛᱤᱧ ᱞᱟᱹᱭᱮᱫᱼᱟ ᱪᱮᱫ ᱢᱟ, ᱪᱚᱞᱚ ᱱᱚᱰᱮ ᱠᱷᱚᱱᱟᱜ ᱜᱮ ᱛᱮᱦᱮᱧ ᱜᱮᱞᱟᱝ ᱟᱺᱜᱤᱨ ᱪᱟᱞᱟᱜ᱾ ᱵᱟᱝᱟ, ᱵᱟᱝᱟ, ᱤᱧ ᱫᱚᱧ ᱦᱩ ᱦᱩᱭ ᱠᱟᱫ ᱠᱚᱣᱟ ᱩᱱᱠᱩ ᱫᱚ᱾ ᱤᱧ ᱦᱚᱧ ᱨᱮᱵᱮᱱ ᱠᱟᱱᱟ ᱩᱱᱠᱩᱣᱟᱜ ᱠᱟᱛᱷᱟ ᱨᱮ᱾ ᱟᱢ ᱦᱚᱸᱢ ᱨᱮᱵᱮᱱ ᱟᱠᱟᱱᱟ? ᱦᱳᱭ᱾ ᱭᱟ, ᱤᱱᱠᱟᱹ ᱫᱚ ᱠᱩᱲᱤ ᱜᱤᱫᱽᱨᱟᱹ ᱫᱚᱠᱚ ᱨᱮᱵᱮᱱᱟ, ᱟᱢ ᱫᱚᱢ ᱦᱩ ᱠᱟᱜ ᱠᱚᱣᱟ, ᱡᱟᱦᱟᱸ ᱠᱟᱱ ᱜᱮ, ᱤᱱᱠᱟᱹ ᱫᱚᱠᱚ ᱵᱷᱩᱞ ᱜᱮᱭᱟ ᱠᱚ᱾ ᱡᱩᱫᱤ ᱛᱮᱦᱮᱧ, ᱡᱩᱫᱤ ᱱᱚᱰᱮ ᱠᱷᱚᱱᱟᱜ ᱡᱩᱫᱤ ᱵᱟᱞᱟᱝ ᱟᱺᱜᱤᱨᱚᱜᱼᱟ, ᱥᱟᱹᱨᱤ ᱠᱟᱛᱷᱟᱧ ᱞᱟᱹᱭᱟᱢᱟ, ᱤᱧ ᱴᱷᱮᱱ ᱫᱚ ᱵᱟᱢ ᱧᱟᱢᱟ ᱫᱟᱲᱟ᱾ ᱟᱢ ᱠᱚ ᱡᱟᱶᱟᱭ ᱢᱮ ᱜᱮᱭᱟ ᱠᱚ᱾ ᱟᱫᱚ ᱪᱮᱫ ᱤᱧ ᱪᱤᱠᱟᱹ? ᱤᱧ ᱦᱚᱸ ᱟᱫᱚ ᱨᱮᱵᱮᱱ ᱦᱩᱭ ᱠᱟᱹᱱᱟᱹᱧ ᱩᱱᱠᱩᱣᱟᱜ ᱠᱟᱛᱷᱟ ᱨᱮ, ᱟᱫᱚ ᱩᱱᱠᱩᱣᱟᱜ ᱠᱟᱛᱷᱟ ᱫᱚ ᱵᱟᱝᱟ, ᱟᱢ ᱡᱩᱫᱤ, ᱪᱚᱞᱚ ᱛᱮᱦᱮᱧ ᱜᱮ ᱤᱧ ᱫᱩᱧ ᱟᱺᱜᱤᱨ ᱤᱫᱤ ᱢᱮᱭᱟ, ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱵᱟᱝᱟ, ᱤᱧ ᱫᱚ ᱵᱟᱹᱧ ᱪᱟᱞᱟᱜ ᱜᱮᱭᱟ᱾ ᱦᱮᱸ? ᱵᱟᱹᱧ ᱪᱟᱞᱟᱜ ᱜᱮᱭᱟ ᱤᱧ ᱫᱚ᱾ ᱢᱟᱱᱮ ᱟᱢ ᱫᱚ ᱛᱚᱵᱮ ᱠᱷᱟᱹᱞᱤ ᱜᱮ ᱵᱮᱥ ᱫᱚ ᱵᱟᱢ ᱧᱟᱢᱤᱧ ᱠᱟᱱ ᱛᱟᱦᱮᱸᱫ? ᱵᱟᱝᱟ, ᱚᱱᱟ ᱠᱟᱛᱷᱟ ᱠᱚᱫᱚ ᱵᱟᱝ ᱠᱟᱱᱟ᱾ ᱟᱫᱚ ᱟᱭᱳ ᱵᱟᱵᱟ ᱠᱟᱛᱷᱟ ᱫᱚ ᱪᱮᱫ ᱞᱮᱠᱟᱛᱮᱢ ᱛᱚᱯᱟᱜ ᱫᱟᱲᱮᱭᱟᱜᱼᱟ? ᱟᱭᱳ ᱵᱟᱵᱟᱣᱟᱜ ᱠᱟᱛᱷᱟ ᱪᱮᱫ ᱞᱮᱠᱟᱛᱮᱢ ᱛᱚᱯᱟᱜ ᱫᱟᱲᱮᱭᱟᱜᱼᱟ? ᱟᱢ ᱫᱚ ᱢᱟᱱᱮ ᱠᱩᱲᱤ ᱦᱚᱯᱚᱱ ᱫᱚᱯᱮ ᱚᱱᱠᱟᱱ ᱜᱮᱭᱟ᱾ ᱤᱧ ᱫᱚ ᱢᱚᱱᱮ ᱞᱟᱜᱟᱣ ᱛᱮᱫ ᱟᱢ ᱵᱮᱥᱤᱧ ᱧᱟᱢ ᱞᱮᱫ ᱢᱮᱭᱟ, ᱢᱟᱱᱮ ᱚᱞᱚᱜ ᱠᱚᱧ ᱰᱷᱤᱞᱟᱹᱣ ᱠᱮᱫ ᱛᱤᱧ ᱛᱮ ᱟᱢ ᱯᱤᱪᱷᱟᱹ ᱨᱮᱧ ᱟᱹᱪᱩᱨᱮᱱᱟ᱾ ᱚᱞᱚᱜ ᱰᱷᱤᱞᱟᱹᱣ ᱫᱚ ᱚᱠᱚᱭ ᱞᱟᱹᱭᱟᱫ ᱢᱮ? ᱚᱞᱚᱜ ᱢᱮ, ᱪᱟᱞᱟᱜ ᱢᱮ, ᱟᱫᱚ ᱪᱮᱫ ᱟᱫᱚ ᱚᱱᱟ? ᱚᱞᱚᱜ ᱢᱮ, ᱪᱟᱞᱟᱜ ᱢᱮ᱾ ᱟᱪᱪᱷᱟ, ᱩᱱᱟᱹᱜ ᱫᱤᱱ ᱟᱢ ᱯᱤᱪᱷᱟᱹ ᱨᱮᱧ ᱟᱹᱪᱩᱨᱮᱱ ᱫᱚ, ᱤᱱᱟᱹ ᱴᱟᱭᱤᱢ ᱜᱮ ᱡᱩᱫᱤ ᱤᱧ ᱚᱞᱚᱜ ᱤᱧ ᱫᱩᱲᱩᱵ ᱠᱚᱜᱼᱟ ᱢᱮᱱᱠᱷᱟᱱ? ᱤᱧ ᱟᱢ ᱠᱷᱟᱹᱛᱤᱨ ᱛᱮ ᱛᱤᱱᱟᱹᱜ ᱟᱭᱳ ᱵᱟᱵᱟ ᱠᱚ ᱨᱚᱦᱮᱫ ᱠᱟᱹᱫᱤᱧᱟ, ᱚᱠᱟ ᱠᱚᱨᱮ ᱪᱤᱞᱤ ᱠᱩᱲᱤ ᱠᱚᱢ ᱵᱷᱩᱞᱟᱹᱣᱮᱫ ᱠᱚᱣᱟ, ᱡᱟ ᱚᱠᱟ ᱞᱮᱠᱟᱢ ᱚᱞᱚᱜ ᱛᱟᱦᱮᱸᱫ ᱚᱱᱠᱟ ᱦᱚᱸ ᱵᱟᱢ ᱚᱞᱚᱜ ᱠᱟᱱᱟ, ᱠᱚᱞᱮᱡᱽ ᱠᱚᱦᱚᱸ ᱥᱩᱨ ᱥᱩᱨ ᱵᱟᱢ ᱪᱟᱞᱟᱜ ᱠᱟᱱᱟ᱾ ᱚᱞᱚᱜ ᱠᱚᱢᱟ ᱫᱚᱥᱨᱟ ᱜᱟᱱᱚᱜ ᱜᱮᱫᱚ, ᱵᱟᱯᱞᱟ ᱢᱟ ᱛᱷᱚᱲᱤ ᱫᱚᱥᱨᱟ ᱜᱟᱱᱚᱜᱼᱟ, ᱢᱤᱫ ᱡᱚᱠᱷᱚᱱ ᱵᱟᱯᱞᱟ ᱥᱮ ᱵᱟᱯᱞᱟᱭᱮᱱᱟ᱾ ᱦᱟᱸᱰᱮ ᱱᱟᱰᱮ ᱩᱪᱟᱹᱲ ᱟᱹᱪᱩᱨᱚᱜᱼᱟ ᱥᱮ ᱵᱟᱝ? ᱭᱟ, ᱦᱳ, ᱚᱱᱟᱛᱤᱧ ᱢᱮᱛᱟᱢᱟ, ᱪᱚᱞᱚ ᱛᱮᱦᱮᱧ ᱜᱮᱞᱟᱝ ᱟᱺᱜᱤᱨᱚᱜᱼᱟ᱾ ᱵᱟᱝᱟ, ᱤᱧ ᱫᱚ ᱵᱟᱹᱧ ᱪᱟᱞᱟᱣ ᱫᱟᱲᱮᱭᱟᱜᱼᱟ ᱟᱢ ᱥᱟᱞᱟᱜ ᱫᱚ᱾ ᱤᱧ ᱛᱮᱦᱮᱧᱤᱧ ᱴᱷᱤᱠᱟᱹ ᱠᱮᱜᱼᱟ, ᱟᱢ ᱛᱤᱱᱟᱹᱜ ᱡᱳᱨ, ᱢᱟᱱᱮ, ᱤᱧ ᱪᱮᱛᱟᱱ ᱨᱮ ᱜᱚᱨᱚᱡᱽ ᱛᱟᱦᱮᱸ ᱠᱟᱱ ᱛᱟᱢᱟ᱾ ᱡᱟᱦᱟᱱᱟᱜ ᱜᱮ ᱢᱮᱱ ᱠᱮᱫ, ᱤᱧ ᱫᱚ ᱵᱟᱹᱧ ᱪᱟᱞᱟᱣ ᱫᱟᱲᱮᱭᱟᱜᱼᱟ, ᱤᱧ ᱫᱚ ᱟᱭᱳ ᱵᱟᱵᱟᱣᱟᱜ ᱠᱟᱛᱷᱟ ᱫᱚ ᱵᱟᱹᱧ ᱛᱚᱯᱟᱜ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱫᱩ ᱪᱟᱞᱟᱣ ᱦᱟᱛᱟᱲ ᱜᱮ, ᱤᱧ ᱪᱟᱞᱟᱜ ᱠᱟᱱᱟ᱾ ᱪᱮᱞᱮᱭᱟ ᱜᱤᱫᱽᱨᱟᱹ, ᱟᱸᱡᱚᱢ ᱠᱮᱜᱼᱟ ᱵᱤᱱ ᱟᱢ ᱟᱭᱳ ᱟᱨ ᱤᱧᱟᱹᱜ ᱠᱟᱹᱦᱱᱤ? ᱚᱱᱟ ᱢᱟ ᱟᱹᱞᱤᱧᱟᱜ ᱠᱟᱹᱦᱱᱤ ᱞᱟᱹᱭ ᱠᱟᱜ ᱵᱤᱱ᱾ ᱟᱨᱦᱚᱸ ᱡᱚᱛᱚ ᱢᱩᱪᱟᱹᱫ ᱠᱟᱹᱦᱱᱤ ᱢᱟ ᱵᱟᱭ ᱞᱟᱹᱭ ᱠᱟᱜ ᱵᱤᱱ᱾ ᱟᱸᱡᱚᱢ ᱵᱤᱱ ᱛᱚᱵᱮ, ᱚᱱᱟ ᱠᱟᱹᱦᱱᱤ ᱤᱧᱤᱧ ᱞᱟᱹᱭ ᱟᱹᱵᱤᱱ ᱠᱟᱱᱟ᱾ ᱟᱢ ᱵᱟᱵᱟ ᱫᱚ ᱤᱧ ᱜᱤᱧ ᱜᱚᱡ ᱟᱠᱟᱫᱮᱭᱟ᱾ ᱟᱞᱮ ᱡᱷᱚᱛᱚ ᱦᱚᱲ ᱢᱮᱥᱟ ᱠᱟᱛᱮ ᱞᱮ ᱜᱚᱡ ᱟᱠᱟᱫᱮᱭᱟ᱾ ᱱᱩᱭ ᱜᱮ ᱛᱟᱦᱞᱮ ᱵᱮᱢᱟᱱ ᱫᱚ᱾ ᱛᱚᱵᱮ ᱱᱩᱭ ᱫᱚ ᱱᱚᱰᱮ ᱜᱤᱧ ᱜᱚᱡ ᱦᱚᱴᱚ ᱠᱟᱭᱟ᱾ ᱵᱤᱰᱤ, ᱦᱤᱡᱩᱜ ᱢᱮ, ᱦᱤᱡᱩᱜ ᱢᱮ᱾